ᱡᱚᱦᱟᱨ ᱜᱮ ᱥᱟᱱᱟᱢ ᱠᱚ, ᱱᱚᱣᱟ ᱮᱥ ᱦᱮᱢᱵᱨᱚᱢ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱤᱦᱤᱧ ᱫᱚ ᱱᱤᱨᱥᱟᱹ ᱪᱟᱞᱟᱜ ᱦᱩᱭᱩᱜ ᱠᱟᱱᱟ, ᱵᱟᱨ ᱦᱚᱲ ᱞᱤᱧ ᱪᱟᱞᱟᱜ ᱠᱟᱱᱟ᱾ ᱱᱩᱜᱼᱩ ᱱᱚᱛᱮ ᱯᱮ ᱧᱮᱞᱮ ᱠᱟᱱᱟ, ᱱᱩᱭ ᱪᱟᱞᱟᱜ ᱠᱟᱱᱟ ᱞᱟᱦᱟ ᱞᱟᱦᱟᱛᱮ, ᱦᱟᱱᱮ ᱨᱳᱰ, ᱦᱟᱸᱰᱮ ᱨᱳᱰ ᱨᱮ ᱜᱟᱹᱰᱤ ᱨᱮᱞᱤᱧ ᱫᱮᱡᱚᱜᱼᱟ, ᱟᱨ ᱩᱥᱠᱮ ᱵᱟᱫᱽ ᱞᱤᱧ ᱪᱟᱞᱟᱜᱼᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱨᱥᱟᱹ ᱪᱮᱫ ᱞᱟᱹᱜᱤᱫ ᱞᱤᱧ ᱪᱟᱞᱟᱜ ᱠᱟᱱᱟ, ᱚᱱᱟ ᱫᱚ ᱵᱷᱤᱰᱤᱭᱳ ᱨᱮᱜᱮ ᱯᱮ ᱵᱩᱡᱟ, ᱚᱸᱰᱮ ᱯᱳᱸᱪᱷᱟᱣ ᱞᱮᱱ ᱠᱷᱟᱡ ᱜᱮ᱾ ᱢᱟ ᱛᱚᱵᱮ ᱪᱟᱞᱟᱣ ᱞᱮᱱ ᱜᱮᱞᱤᱧ ᱱᱚᱸᱰᱮ ᱠᱷᱚᱱ᱾ ᱟᱨ ᱱᱚᱜᱼᱚᱭ ᱤᱧᱟᱹᱜ ᱛᱟᱭᱚᱢ ᱥᱮᱫ ᱡᱟᱦᱟᱸ ᱯᱮ ᱧᱮᱞ ᱮᱫᱟ, ᱱᱚᱣᱟ ᱫᱚ ᱞᱮᱵᱮᱞᱤᱝ ᱫᱟᱠᱚ, ᱱᱚᱣᱟ ᱡᱟᱭᱜᱟ ᱫᱚᱠᱚ ᱟᱹᱠᱷᱨᱤᱧ ᱠᱟᱫᱟ, ᱟᱫᱚ ᱠᱚ ᱞᱮᱵᱮᱞᱤᱝ ᱮᱫᱟ᱾ ᱟᱨ ᱱᱚᱸᱰᱮ ᱪᱮᱫ ᱵᱮᱱᱟᱜᱼᱟ ᱦᱟᱸᱜ, ᱚᱱᱟ ᱦᱚᱸᱧ ᱩᱫᱩᱜ ᱟᱯᱮᱭᱟ ᱦᱟᱸᱜ᱾ ᱟᱫᱚ ᱮᱠᱷᱚᱱ ᱞᱮᱴ ᱜᱮᱭᱟ ᱱᱚᱣᱟ ᱫᱚ᱾ ᱢᱟ ᱛᱚᱵᱮ ᱴᱷᱤᱠ ᱜᱮᱭᱟ, ᱚᱱᱛᱮ ᱜᱮᱞᱤᱧ ᱪᱟᱞᱟᱣ ᱞᱮᱱ ᱜᱮ᱾ ᱟᱨ ᱱᱩᱭ ᱚᱱᱛᱮ ᱨᱮ ᱵᱮᱱᱟᱣᱮᱫ ᱛᱟᱹᱞᱤᱧᱟ ᱵᱞᱚᱜ ᱵᱷᱤᱰᱤᱭᱳ, ᱩᱱᱤ ᱦᱚᱸᱭ ᱵᱮᱱᱟᱣ ᱮᱫᱟ᱾ ᱟᱨ ᱱᱚᱜᱼᱚᱭ ᱨᱳᱰ ᱯᱮ ᱧᱮᱞ ᱧᱟᱢ ᱮᱫᱟ, ᱱᱚᱸᱰᱮ ᱜᱮᱞᱤᱧ ᱫᱮᱡᱚᱜᱼᱟ, ᱩᱥᱠᱮ ᱵᱟᱫᱽ ᱞᱤᱧ ᱪᱟᱞᱟᱜᱼᱟ ᱦᱟᱸᱜ᱾ ᱢᱟ ᱛᱚᱵᱮ ᱴᱷᱤᱠ ᱜᱮᱭᱟ, ᱪᱟᱞᱟᱣ ᱞᱮᱱ ᱜᱮᱞᱤᱧ᱾ ᱱᱚᱸᱰᱮ ᱱᱚᱣᱟ ᱜᱟᱹᱰᱤ ᱨᱮᱜᱮᱧ ᱫᱮᱡᱚᱜᱼᱟ᱾ ᱢᱟ ᱛᱚᱵᱮ ᱫᱮᱡ ᱞᱮᱱ ᱜᱮᱞᱤᱧ᱾ ᱦᱮᱸ, ᱱᱤᱛ ᱫᱚ ᱛᱤᱭᱟᱹᱜ ᱮᱱᱟ ᱱᱤᱨᱥᱟᱹ ᱵᱟᱡᱟᱨ᱾ ᱱᱚᱰᱮ ᱯᱷᱮᱰᱚᱜ ᱠᱟᱱᱟ, ᱱᱤᱨᱥᱟᱹ ᱵᱟᱡᱟᱨ ᱞᱤᱧ ᱯᱷᱮᱰᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱷᱮᱰ ᱦᱩᱭᱱᱟ᱾ ᱩᱥᱠᱮ ᱵᱟᱫᱽ ᱞᱮ ᱪᱟᱞᱟᱜᱼᱟ ᱚᱱᱛᱮ᱾ ᱱᱚᱰᱮ ᱦᱮᱡ ᱦᱩᱭ ᱠᱟᱱᱟ, ᱱᱚᱜᱼᱚᱭ ᱯᱮ ᱧᱮᱞ ᱮᱫᱟ ᱤᱧᱟᱹᱜ ᱛᱟᱭᱚᱢ ᱥᱮᱫ, ᱱᱚᱰᱮ ᱜᱮ ᱦᱮᱡ ᱦᱩᱭ ᱠᱟᱱᱟ᱾ ᱚᱱᱟ ᱵᱞᱚᱠ ᱠᱟᱱᱟ, ᱵᱞᱚᱠ ᱨᱮ ᱠᱨᱤᱥᱤ ᱢᱮᱞᱟ ᱞᱟᱜᱟᱣ ᱠᱟᱱᱟ᱾ ᱟᱨ ᱱᱚᱰᱮ ᱜᱮ ᱵᱷᱤᱛᱨᱤ ᱥᱮᱫ ᱵᱚ ᱪᱟᱞᱟᱜᱼᱟ, ᱧᱮᱞ ᱟᱵᱚ ᱪᱮᱫ ᱠᱚ ᱞᱟᱜᱟᱣ ᱠᱟᱱᱟ ᱵᱷᱤᱛᱨᱤ ᱥᱮᱫ᱾ ᱢᱟ ᱛᱚᱵᱮ ᱴᱷᱤᱠ ᱜᱮᱭᱟ, ᱱᱚᱜᱼᱚᱭ ᱱᱚᱰᱮ ᱜᱮᱴ, ᱱᱚᱰᱮ ᱠᱷᱚᱱ ᱵᱷᱤᱛᱨᱤ ᱥᱮᱫ ᱵᱚ ᱵᱚᱞᱚᱜᱼᱟ᱾ ᱵᱚᱞᱚ ᱞᱮᱱ ᱜᱮ ᱵᱷᱤᱛᱨᱤ ᱥᱮᱫ, ᱧᱮᱞ ᱞᱟᱹᱜᱤᱫ ᱚᱱᱛᱮ ᱨᱮ ᱪᱮᱫ ᱠᱚ ᱦᱮᱱᱟᱜᱼᱟ, ᱪᱮᱫ ᱠᱚᱠᱚ ᱟᱹᱜᱩ ᱠᱟᱫᱟ ᱱᱚᱣᱟ ᱢᱮᱞᱟ ᱨᱮᱫᱚ᱾ ᱟᱫᱚ ᱚᱱᱟ ᱜᱮᱵᱚ ᱧᱮᱞᱟ᱾ ᱱᱚᱜᱼᱚᱭ ᱵᱚᱞᱚ ᱦᱩᱭᱩᱜ ᱠᱟᱱᱟ, ᱱᱩᱠᱩ ᱦᱚᱲ ᱯᱮ ᱧᱮᱞ ᱫᱟᱲᱮᱭᱟᱠᱚ ᱠᱟᱱᱟ᱾ ᱱᱚᱝᱠᱟᱛᱮ ᱱᱚᱜᱼᱚᱭ ᱵᱚᱞᱚ ᱥᱟᱶ ᱛᱮᱜᱮ ᱱᱚᱰᱮ ᱯᱮ ᱧᱮᱞ ᱫᱟᱲᱮᱭᱟᱠᱤᱱ ᱠᱟᱱᱟ, ᱱᱩᱠᱩ ᱥᱤᱢ ᱠᱚ ᱟᱹᱜᱩ ᱟᱠᱟᱫ ᱠᱚᱣᱟ᱾ ᱱᱩᱭ ᱯᱮ ᱧᱮᱞᱮ ᱠᱟᱱᱟ ᱥᱤᱢ, ᱱᱩᱭ ᱥᱟᱺᱰᱤ ᱠᱟᱱᱟᱭ᱾ ᱟᱨ ᱱᱩᱭ ᱫᱚ ᱠᱟᱞᱚᱴ ᱠᱚ ᱫᱚᱦᱚ ᱟᱠᱟᱫᱮᱭᱟ ᱱᱚᱰᱮ, ᱦᱚᱯᱚᱱ ᱠᱮ ᱥᱟᱛ ᱠᱚ ᱫᱚᱦᱚ ᱟᱠᱟᱫᱮᱭᱟ᱾ ᱱᱩᱭ ᱫᱚ ᱦᱚᱯᱚᱱ ᱠᱚ ᱦᱮᱱᱟᱜ ᱠᱚᱛᱟ ᱠᱚᱣᱟ᱾ ᱟᱨ ᱱᱩᱭ ᱢᱤᱫᱴᱮᱱ ᱥᱟᱺᱰᱤ᱾ ᱟᱨ ᱱᱚᱰᱮ ᱟᱺᱠ ᱠᱚ ᱫᱚᱦᱚ ᱟᱠᱟᱫᱟ, ᱱᱚᱜᱼᱚᱭ ᱯᱮ ᱧᱮᱞ ᱮᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱠᱚ ᱞᱟᱜᱟᱣ ᱟᱠᱟᱫᱟ ᱱᱚᱜᱼᱚᱭ ᱠᱚ, ᱱᱚᱣᱟ ᱠᱚᱫᱚ ᱠᱚ, ᱱᱚᱣᱟ ᱠᱚ ᱟᱹᱜᱩ ᱟᱠᱟᱫᱟ᱾ ᱟᱨ ᱱᱚᱣᱟ ᱠᱚ ᱪᱩᱱᱟᱹᱜ ᱠᱟᱱ ᱛᱟᱠᱚᱣᱟ, ᱡᱟᱦᱟᱸᱭ ᱠᱚᱣᱟᱜ ᱟᱪᱪᱷᱟ ᱦᱮᱱᱟᱜᱼᱟ, ᱩᱱᱠᱩ ᱫᱚ ᱯᱨᱟᱭᱤᱡᱽ ᱠᱚ ᱮᱢᱟ ᱠᱚ ᱠᱟᱱᱟ᱾ ᱱᱚᱜᱼᱚᱭ ᱱᱚᱰᱮ ᱱᱤᱢᱵᱩ ᱡᱚ ᱯᱮ ᱧᱮᱞ ᱫᱟᱲᱮᱭᱟᱜ ᱠᱟᱱᱟ᱾ ᱱᱚᱰᱮ ᱫᱚ ᱯᱤᱯᱟᱹ ᱠᱚ ᱟᱹᱜᱩ ᱟᱠᱟᱫᱟ, ᱱᱚᱜᱼᱚᱭ ᱞᱟᱹᱴᱩ ᱞᱟᱹᱴᱩ ᱯᱤᱯᱟᱹ᱾ ᱟᱨ ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱱᱚᱣᱟ ᱟᱸᱡᱤᱨ ᱦᱮᱱᱟᱜᱼᱟ ᱱᱚᱰᱮ, ᱱᱚᱜᱼᱚᱭ ᱯᱮ ᱧᱮᱞ ᱮᱫᱟ, ᱱᱚᱰᱮ ᱠᱚᱦᱰᱟ ᱦᱮᱱᱟᱜᱼᱟ, ᱞᱟᱹᱴᱩ ᱞᱟᱹᱴᱩ ᱠᱚᱦᱰᱟ ᱯᱮ ᱧᱮᱞ ᱫᱟᱲᱮᱭᱟᱜ ᱠᱟᱱᱟ ᱱᱚᱣᱟ ᱫᱚ᱾ ᱟᱨ ᱱᱚᱝᱠᱟᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱰᱮ, ᱱᱚᱜᱼᱚᱭ ᱞᱚᱠᱤ ᱦᱮᱱᱟᱜᱼᱟ᱾ ᱟᱨ ᱱᱚᱝᱠᱟ ᱛᱮᱧ ᱩᱫᱩᱜ ᱟᱯᱮ ᱠᱟᱱᱟ ᱟᱨᱦᱚᱸ ᱱᱚᱣᱟ ᱞᱟᱦᱟ ᱥᱮᱫ᱾ ᱱᱚᱜᱼᱚᱭ ᱠᱚᱯᱷᱤ ᱯᱮ ᱧᱮᱞ ᱮᱫᱟ, ᱱᱚᱣᱟᱴᱟᱜ ᱫᱚ ᱡᱟᱦᱟᱸᱴᱟᱜ ᱜᱮ ᱞᱟᱹᱴᱩ ᱠᱚᱯᱷᱤ ᱧᱮᱞᱚᱜ ᱠᱟᱱᱟ, ᱚᱱᱟ ᱠᱚ ᱯᱨᱟᱭᱤᱡᱽ ᱠᱚ ᱮᱢᱟ ᱠᱚ ᱠᱟᱱᱟ᱾ ᱱᱚᱣᱟ ᱠᱚᱯᱷᱤ ᱠᱟᱱᱟ, ᱱᱚᱣᱟ ᱫᱚ ᱵᱟᱸᱫᱷᱟ ᱠᱚᱯᱷᱤ ᱦᱩᱭᱱᱟ᱾ ᱱᱚᱛᱮ ᱯᱷᱩᱞ ᱠᱚᱯᱷᱤ ᱦᱮᱱᱟᱜᱼᱟ, ᱱᱚᱛᱮ ᱢᱩᱞᱤ ᱠᱚ ᱱᱚᱜᱼᱚᱭ ᱠᱚ ᱫᱚᱦᱚ ᱠᱟᱫᱟ, ᱢᱩᱞᱤ ᱠᱚᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱰᱮ ᱦᱚᱸ ᱢᱩᱞᱤ, ᱱᱚᱣᱟ ᱫᱚ ᱥᱚᱵ ᱠᱷᱚᱱ ᱢᱚᱴᱟ ᱢᱩᱞᱤ ᱧᱮᱞᱚᱜ ᱠᱟᱱᱟ ᱱᱚᱜᱼᱚᱭ᱾ ᱟᱨ ᱱᱚᱝᱠᱟᱛᱮ ᱢᱟᱹᱨᱤᱪ ᱠᱚ ᱱᱚᱰᱮ ᱦᱮᱱᱟᱜᱼᱟ, ᱧᱮᱞ ᱫᱟᱯᱮ ᱱᱚᱜᱼᱚᱭ ᱢᱟᱹᱨᱤᱪ ᱫᱟᱨᱮ ᱠᱟᱱᱟ ᱱᱚᱣᱟ ᱠᱚᱫᱚ᱾ ᱟᱨ ᱱᱚᱣᱟ ᱵᱮᱸᱜᱟᱲ ᱠᱚ ᱦᱮᱱᱟᱜᱼᱟ, ᱱᱚᱝᱠᱟᱛᱮ ᱱᱚᱰᱮ ᱵᱤᱞᱟᱹᱛᱤ ᱦᱚᱸ ᱦᱮᱱᱟᱜᱼᱟ᱾ ᱱᱚᱰᱮ ᱫᱚ ᱢᱩᱪᱟᱹᱫ ᱮᱱᱟ ᱱᱚᱰᱮ ᱫᱚ, ᱟᱫᱚ ᱱᱚᱰᱮ ᱠᱷᱚᱱ ᱫᱚᱧ ᱩᱰᱩᱠ ᱞᱮᱱ ᱜᱮᱭᱟ ᱦᱟᱱᱛᱮ ᱵᱟᱦᱨᱮ ᱥᱮᱫ᱾ ᱟᱨ ᱩᱥᱠᱮ ᱵᱟᱫ ᱵᱟᱦᱨᱮ ᱥᱮᱱᱟᱜ ᱤᱧ ᱩᱫᱩᱜ ᱟᱯᱮ ᱠᱟᱱᱟ ᱦᱟᱸᱜ᱾ ᱢᱟ ᱛᱚᱵᱮ᱾ और बहुत किसान लाभान्वित हुए थे। इस पे इस बुक का विमोचन किया जा रहा है, जो पूरे झारखंड और अन्य प्रदेश में भी ये जाएगा। तो एक अच्छा सफलता की कहानी है वहाँ के फार्मर्स पे, विद एग्जाम्पल तीन फार्मर का। करतल ताली से एक बार स्वागत कीजिए थोड़ा सा, यहाँ पर आदि किसानों की सक्सेस स्टोरी है। इसमें से कई किसान होंगे जो यहाँ सभा में आए भी होंगे। तो मैं उन किसानों का यहाँ पे से सभी को नमन करता हूँ। टमाटर में द्वितीय, कालीपद तुरी जी, टमाटर में द्वितीय, चैनपुर गांव से। 4 नंबर बालू बंकर, डुमरकुंडा, एगारकुंड प्रखंड के लक्ष्मण कुमार मल्ला जी, टमाटर में तृतीय। बैगन, बैगन में जो फर्स्ट प्राइज है, रामजी कुमार मल्ला, 4 नंबर बालू बंकर, डुमरकुंडा। बैगन में फर्स्ट प्राइज रामजी कुमार मल्ला। बैगन में द्वितीय है उदयपुर गांव, यानी कुशरी पंचायत से मेघनाथ गोरई। रामजी कुमार मल्ला जी हैं, आ रहे हैं। मेघनाथ गोरई जी, उदयपुर गांव। मेघनाथ गोरई जी, उदयपुर गांव, बैगन में द्वितीय पुरस्कार, कुशरी पंचायत। लक्ष्मण कुमार मल्ला जी, बैगन में तृतीय। आइए, फिर से आइए। 4 नंबर बालू बंकर, डुमरकुंडा से लक्ष्मण कुमार मल्ला जी। मिर्च में प्रथम हमारे सबसे दूर दराज गांव हिक्की मड़ाल से मंजूड़ा मरांडी जी, आइए। मंजूड़ा मरांडी जी, मिर्च में फर्स्ट प्राइज है ना? उत्तम कुमार मंडल जी, कलियासोल प्रखंड के सालुक चपड़ा गांव से उत्तम कुमार मंडल जी, मिर्च में तृतीय। चैनपुर गांव से दुर्गा दास महतो, मिर्च में द्वितीय। मिर्च में द्वितीय, चैनपुर गांव से दुर्गा दास महतो, दुर्गा दास महतो जी। उत्तम कुमार मंडल जी, कलियासोल प्रखंड के सालुक चपड़ा गांव से। इनका थर्ड है, प्राइज देने वाला ध्यान देंगे, मिर्च में थर्ड है, कलियासोल से। उत्तम कुमार मंडल जी, आपका एक और प्राइज है, मूली में प्रथम। उत्तम कुमार मंडल का दो है। इसके बाद आएंगे अंशुमन गोराई जी, विराज भंडारपुर गांव से, मूली में द्वितीय। अपने तो बढ़ गया हो, एगो क्लियर होने दो। एगो बोलो। हाँ। वही ना, वो तो बढ़ जा रहा है। प्राइज पहले देने दो। मेघनाथ गोराई जी बैगन में सेकंड आ गए हैं, आप आइए। मेघनाथ गोराई। जितने लोग को अभी पुरस्कार मिला है, थोड़ा सा यहाँ पे रहेंगे, एक ग्रुप फोटोग्राफी करेंगे, जाएंगे नहीं कहीं। जितने लोगों को प्राइज मिल रहा है, ध्यान दें। अंशुमन गोराई, विराज भंडारपुर गांव से, मूली में अंशुमन गोराई। विकास चंद्र मंडल, हरिहरपुर गांव से, मूली में तृतीय। विकास चंद्र मंडल, हरिहरपुर गांव से मूली में तृतीय। रामजी कुमार मल्ला बैगन में प्रथम। ठीक है, बाकी प्राइज थोड़ी देर बाद हम लोग वितरण करेंगे। अभी और भी बहुत प्राइज हैं, कुछ समय बाद करेंगे, लेकिन अब मैं माननीय विधायक महोदय से अनुरोध करूंगा वो मंच पे यहाँ पे आए और इस ᱵᱷᱤᱛᱨᱤ ᱦᱮᱡ ᱦᱩᱭ ᱠᱟᱱᱟ, ᱵᱷᱤᱛᱨᱤ ᱨᱮ ᱱᱟᱡᱟᱨᱟ ᱧᱮᱞ ᱠᱟᱱᱟ᱾ ᱱᱚᱛᱮ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱮᱱᱟᱝ ᱥᱮᱛᱟᱜ ᱠᱷᱚᱱ ᱠᱚ ᱫᱩᱲᱩᱵ ᱠᱟᱱᱟ ᱱᱩᱠᱩ᱾ ᱟᱨ ᱱᱚᱰᱮ ᱯᱨᱟᱭᱤᱡᱽ ᱵᱤᱛᱚᱨᱚᱱ ᱪᱟᱹᱞᱩᱜ ᱠᱟᱱᱟ᱾ ᱮᱞᱟ ᱪᱟᱹᱞᱩᱜ ᱠᱟᱱ ᱛᱟᱦᱮᱸ, ᱵᱤᱫᱷᱟᱭᱚᱠ ᱫᱚ ᱪᱟᱞᱟᱣ ᱮᱱᱟᱭ, ᱩᱱᱤ ᱫᱚ ᱠᱟᱢ ᱛᱟᱦᱮᱸ ᱠᱟᱱ ᱛᱟᱭᱟ, ᱚᱱᱟᱛᱮ ᱫᱟᱹᱲ ᱠᱮᱫᱟ ᱡᱚᱞᱫᱤ᱾ ᱟᱫᱚ ᱱᱤᱛ ᱡᱟᱦᱟᱸᱭ ᱠᱚ ᱵᱟᱧᱪᱟᱣ ᱠᱟᱱᱟ, ᱩᱱᱠᱩ ᱠᱚ ᱮᱢᱟ ᱠᱚ ᱠᱟᱱᱟ, ᱱᱚᱰᱮ ᱠᱚ ᱦᱚᱦᱚ ᱟᱠᱚ ᱠᱟᱱᱟ᱾ ᱟᱨ ᱱᱚᱛᱮ ᱯᱮ ᱧᱮᱞ ᱫᱟᱲᱮᱭᱟᱠᱚ ᱠᱟᱱᱟ, ᱱᱚᱜᱼᱚᱭ ᱱᱚᱛᱮ ᱦᱚᱲ, ᱟᱨ ᱱᱚᱰᱮ ᱫᱚ ᱱᱟᱥᱛᱟ ᱠᱚ ᱮᱢᱟ ᱠᱚ ᱠᱟᱱᱟ᱾ ᱱᱚᱰᱮ ᱱᱟᱥᱛᱟ ᱠᱚ ᱮᱢᱟ ᱠᱚ ᱠᱟᱱᱟ, ᱞᱮᱠᱤᱱ ᱱᱩᱠᱩ ᱫᱚᱢᱮ ᱠᱚ ᱦᱳ ᱦᱟᱞᱞᱟᱭᱮᱫᱟ ᱱᱚᱰᱮ, ᱧᱮᱞᱮᱫ ᱠᱚᱣᱟ ᱯᱮ ᱱᱚᱰᱮ᱾ ᱯᱷᱨᱤ ᱨᱮ ᱱᱟᱥᱛᱟ ᱧᱟᱢᱚᱜ ᱠᱟᱱᱟ, ᱚᱱᱟᱛᱮ ᱵᱟᱠᱚ ᱵᱟᱹᱜᱤᱭᱟᱜ ᱠᱟᱱᱟ ᱚᱠᱚᱭ ᱜᱮ᱾ ᱥᱚᱵ ᱠᱚ ᱦᱤᱡᱩᱜ ᱠᱟᱱᱟ ᱱᱚᱰᱮ ᱟᱨ ᱠᱚ ᱦᱟᱛᱟᱣ ᱮᱫᱟ ᱱᱩᱠᱩ᱾ ᱧᱮᱞᱮᱫ ᱠᱚᱣᱟ ᱯᱮ ᱱᱩᱠᱩ ᱱᱚᱰᱮ ᱵᱞᱚᱠ ᱨᱮᱱ ᱥᱴᱟᱯ ᱠᱚᱦᱚᱸ ᱠᱚ ᱦᱤᱡᱩᱜ ᱠᱟᱱᱟ᱾ ᱱᱩᱠᱩ ᱠᱚ ᱦᱟᱛᱟᱣ ᱮᱫᱟ᱾ राम जी कुमार मल्ला, 4 नंबर बालू बंकर, बैगन में प्रथम पुरस्कार। और काट दीजिए। ᱱᱚᱜᱼᱚᱭ ᱯᱷᱮᱨ ᱢᱤᱫᱴᱮᱱ ᱱᱟᱥᱛᱟ ᱪᱟᱞᱟᱜ ᱠᱟᱱᱟ, ᱱᱚᱜᱼᱚᱭ ᱦᱟᱱᱛᱮ ᱠᱚ ᱮᱢᱟ ᱠᱚ ᱠᱟᱱᱟ ᱫᱟᱠᱟ᱾ ᱩᱱᱠᱩ ᱫᱩᱲᱩᱵ ᱦᱚᱲ ᱫᱚᱠᱚ ᱫᱩᱲᱩᱵ ᱠᱟᱱᱟ, ᱞᱮᱠᱤᱱ ᱱᱚᱛᱮ ᱱᱩᱠᱩ ᱫᱚᱢᱮ ᱠᱚ ᱦᱟᱛᱟᱣ ᱮᱫᱟ, ᱦᱳ ᱦᱟᱞᱞᱟᱭ ᱫᱟᱠᱚ ᱱᱚᱰᱮ ᱜᱮ ᱫᱚᱢᱮ᱾ ᱯᱮ ᱧᱮᱞ ᱫᱟᱲᱮᱭᱟᱠᱚ ᱠᱟᱱᱟ᱾ लक्ष्मण कुमार मल्ला। ᱨᱩᱣᱟᱹᱲ ᱦᱩᱭ ᱮᱱᱟ ᱚᱸᱰᱮ ᱠᱷᱚᱱ ᱫᱚ, ᱨᱩᱣᱟᱹᱲ ᱦᱮᱡ ᱮᱱᱟ᱾ ᱱᱚᱜᱼᱚᱭ ᱜᱟᱹᱰᱤ ᱨᱮ ᱯᱷᱮᱰ ᱠᱟᱛᱮ ᱱᱚᱛᱮᱧ ᱦᱮᱡ ᱮᱱᱟ, ᱱᱚᱜᱼᱚᱭ ᱚᱲᱟᱜ ᱥᱮᱫ ᱤᱧ ᱪᱟᱞᱟᱜ ᱠᱟᱱᱟ᱾ ᱟᱨ ᱚᱱᱛᱮ ᱫᱚ ᱵᱷᱤᱰᱤᱭᱳ ᱵᱮᱱᱟᱣ ᱵᱟᱝ ᱦᱩᱭ ᱞᱮᱱᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱟᱜ ᱠᱟᱱᱟ᱾